ᱟᱞᱮ ᱢᱟ ᱱᱚᱜᱼᱚᱭ ᱡᱷᱟᱲᱠᱷᱚᱸᱰ ᱵᱚᱰᱟᱨ ᱨᱮ ᱛᱟᱞᱮ ᱟᱹᱛᱩ᱾ ᱟᱫᱚ ᱵᱟᱝᱜᱟᱞ ᱢᱟ ᱦᱚᱲ ᱟᱹᱛᱩ ᱢᱟ ᱵᱟᱹᱱᱩᱜ, ᱚᱱᱟ ᱯᱚᱪᱷᱤᱢ ᱱᱟᱠᱷᱟ ᱜᱮ ᱡᱷᱟᱲᱠᱷᱚᱸᱰ ᱠᱟᱱᱟ, ᱚᱱᱛᱮ ᱜᱮ ᱦᱚᱲ ᱟᱹᱛᱩ ᱫᱚ ᱢᱮᱱᱟᱜᱼᱟ᱾ ᱛᱚ ᱚᱱᱛᱮ ᱜᱮ ᱥᱚᱜᱚᱭ ᱫᱚᱧ ᱫᱟᱬᱟᱱ ᱠᱟᱱ ᱛᱟᱦᱮᱸᱜᱼᱟ᱾ ᱱᱤᱭᱟᱹ ᱟᱰᱮ ᱯᱟᱥᱮ ᱵᱚᱞᱛᱮ ᱱᱤᱛᱚᱜ ᱫᱚ ᱱᱚᱛᱮ ᱯᱟᱹᱠᱩᱲ, ᱟᱨ ᱱᱚᱛᱮ ᱢᱚᱦᱮᱥᱯᱩᱨ, ᱟᱨ ᱦᱟᱱᱛᱮ ᱥᱚᱦᱚᱨᱜᱟᱸᱣ ᱠᱚ ᱢᱮᱛᱟᱜ ᱠᱟᱱ, ᱮᱢᱚᱱᱠᱤ ᱯᱟᱹᱠᱟᱹᱲᱤᱭᱟᱹ ᱥᱮᱫ ᱦᱚᱸᱧ ᱪᱟᱞᱟᱣ ᱫᱟᱲᱮ ᱵᱟᱲᱟᱣ ᱠᱟᱱᱟ ᱤᱧ ᱫᱚ᱾ ᱢᱟᱱᱮ ᱯᱟᱹᱠᱟᱹᱲᱤᱭᱟᱹ ᱢᱚᱛᱞᱚᱵ ᱱᱚᱰᱮ ᱠᱷᱚᱱ ᱠᱚᱢ ᱥᱮ ᱠᱚᱢ ᱯᱟᱥᱮᱡ 40 ᱠᱤᱞᱳᱢᱤᱴᱟᱨ ᱜᱟᱱ ᱦᱩᱭᱩᱜᱼᱟ᱾ ᱦᱮᱸ, ᱟᱨ ᱯᱟᱹᱦᱤᱞ ᱢᱟᱪᱷᱟ ᱛᱮᱫᱚ ᱚᱨᱛᱷᱟᱛ ᱟᱞᱮ ᱵᱤᱫᱟᱹᱞ ᱨᱮᱫᱚ ᱡᱟᱦᱟᱸᱭ ᱜᱮ ᱡᱟᱦᱟᱸ ᱥᱮᱫ ᱧᱤᱫᱟᱹ ᱧᱩᱛᱟᱹᱢ ᱫᱟᱬᱟᱱ, ᱠᱳᱱᱳ ᱪᱳᱨ ᱪᱟᱱᱰᱟᱞ, ᱰᱟᱠᱟᱛ ᱥᱮ ᱠᱩᱢᱵᱽᱲᱩ ᱦᱚᱨ ᱨᱮ ᱜᱷᱮᱨᱟᱣ ᱧᱮᱞ ᱮᱱᱟ, ᱚᱱᱟ ᱜᱮ ᱵᱟᱝ ᱛᱟᱦᱮᱸ ᱠᱟᱱᱟ᱾ ᱛᱚᱵᱮ ᱟᱞᱮ ᱩᱢᱮᱨ ᱵᱤᱫᱟᱹᱞ ᱨᱮ ᱚᱠᱚᱭ ᱠᱚ ᱠᱚᱲᱟ ᱞᱮ ᱛᱟᱦᱮᱸ ᱠᱟᱱᱟ, ᱩᱱ ᱡᱚᱠᱷᱮᱡ ᱫᱮᱞᱟ ᱵᱚᱱ ᱡᱟᱦᱟᱸ ᱴᱷᱮᱡ ᱫᱚᱝ ᱮᱱᱮᱡ ᱦᱩᱭᱩᱜ ᱠᱟᱱᱟ, ᱠᱷᱚᱵᱚᱨ ᱠᱚ ᱡᱟᱦᱟᱸᱭ ᱴᱷᱮᱡ ᱢᱤᱫᱴᱮᱡ ᱠᱚᱲᱟᱭ ᱵᱟᱰᱟᱭ ᱞᱮᱠᱷᱟᱡ ᱦᱟᱸᱰᱮ ᱵᱟᱯᱞᱟ ᱦᱩᱭᱩᱜ ᱠᱟᱱᱟ, ᱛᱟᱦᱞᱮ ᱟᱞᱮ ᱫᱚ ᱧᱤᱫᱟᱹ ᱫᱟᱠᱟ ᱞᱮ ᱡᱚᱢ ᱠᱮᱫᱟ, ᱞᱮ ᱢᱚᱰᱟᱭᱮᱱᱟ ᱟᱨ ᱥᱮᱛᱟᱜ ᱞᱮ ᱦᱤᱡᱩᱜᱼᱟ᱾